ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱫᱚ ᱟᱵᱚᱣᱟᱜ ᱢᱚᱠᱚᱨ ᱥᱚᱝᱠᱨᱟᱱᱛᱤ ᱠᱟᱱᱟ᱾ ᱛᱚ ᱛᱮᱦᱮᱧ ᱢᱚᱠᱚᱨ ᱥᱚᱝᱠᱨᱟᱱᱛᱤ ᱨᱮ ᱛᱟᱢᱟᱢ ᱥᱟᱱᱛᱟᱲ ᱟᱹᱫᱤᱵᱟᱹᱥᱤ ᱥᱟᱶᱛᱮ ᱱᱚᱣᱟ ᱵᱷᱟᱨᱚᱛ ᱫᱤᱥᱚᱢ ᱨᱮ ᱡᱟᱦᱟᱸ ᱜᱮ ᱟᱵᱚ ᱦᱤᱱᱫᱩ ᱥᱟᱥᱛᱨᱚ ᱢᱚᱛᱮ ᱛᱮ ᱡᱟᱦᱟᱸᱭ ᱦᱚᱲ ᱢᱮᱱᱟᱜ ᱠᱚᱣᱟ, ᱢᱚᱠᱚᱨ ᱥᱚᱝᱠᱨᱟᱱᱛᱤ ᱛᱚ ᱟᱹᱰᱤ ᱢᱤᱫᱴᱟᱝ ᱠᱷᱩᱵ ᱜᱩᱨᱩᱛᱛᱚᱯᱩᱨᱱᱚ ᱢᱤᱫᱴᱟᱝ ᱵᱤᱥᱚᱭ ᱠᱟᱱᱟ᱾ ᱛᱚ ᱢᱚᱠᱚᱨ ᱥᱚᱝᱠᱨᱟᱱᱛᱤ ᱛᱟᱞᱟᱛᱮ ᱛᱮᱦᱮᱧ ᱢᱚᱦᱟᱠᱩᱢᱵᱷᱚ, ᱡᱟᱦᱟᱸ ᱯᱨᱚᱭᱟᱜᱽᱨᱟᱡᱽ ᱨᱮ ᱢᱚᱦᱟᱠᱩᱢᱵᱷᱚ ᱦᱚᱸ ᱛᱮᱦᱮᱧ ᱜᱮ ᱥᱴᱟᱨᱴ ᱟᱠᱟᱱᱟ᱾ ᱛᱚ ᱱᱚᱝᱠᱟᱱᱟᱜ ᱟᱯᱰᱮᱴ ᱛᱮᱦᱮᱧ ᱞᱟᱹᱭ ᱟᱵᱚᱱᱟ, ᱡᱮ ᱟᱭᱢᱟ ᱜᱚᱴᱟᱝ ᱟᱯᱰᱮᱴ ᱤᱧ ᱞᱟᱹᱭ ᱟᱵᱚᱱᱟ, ᱡᱮ ᱢᱚᱠᱚᱨ ᱥᱚᱝᱠᱨᱟᱱᱛᱤ ᱫᱚ ᱪᱮᱫ ᱠᱟᱱᱟ, ᱢᱚᱦᱟᱠᱩᱢᱵᱷᱚ ᱪᱮᱫ ᱠᱟᱱᱟ, ᱛᱤᱱᱟᱹᱜ ᱫᱷᱚᱨᱚᱱᱮᱨ ᱢᱚᱦᱟᱠᱩᱢᱵᱷᱚ ᱦᱩᱭᱩᱜᱼᱟ, ᱟᱨᱚ ᱟᱭᱢᱟ ᱜᱚᱴᱟᱝ ᱤᱱᱯᱷᱚᱨᱢᱮᱴᱤᱵᱷ ᱵᱷᱤᱰᱤᱭᱳ ᱧᱮᱞ ᱛᱟᱵᱚᱱ ᱯᱮ᱾ ᱜᱚᱝᱜᱟ ᱥᱟᱜᱚᱨ ᱢᱮᱞᱟ ᱥᱟᱶᱛᱮ ᱠᱩᱢᱵᱷᱚ ᱛᱤᱱᱟᱹᱜ ᱴᱟᱭᱤᱯᱟ, ᱠᱩᱢᱵᱷᱚ ᱫᱚ ᱟᱵᱚᱣᱟᱜ ᱪᱮᱫ ᱠᱟᱱᱟ, ᱟᱨ ᱢᱚᱠᱚᱨ ᱥᱚᱝᱠᱨᱟᱱᱛᱤ ᱫᱚ ᱪᱮᱫᱟᱜ ᱵᱚᱱ ᱯᱟᱞᱚᱱᱟ, ᱢᱚᱠᱚᱨ ᱥᱚᱝᱠᱨᱟᱱᱛᱤ ᱥᱟᱞᱟᱜ ᱢᱟᱹᱱᱢᱤᱭᱟᱜ ᱪᱮᱫ ᱠᱟᱱᱮᱠᱴᱤᱵᱷᱤᱴᱤ ᱢᱮᱱᱟᱜᱼᱟ, ᱱᱚᱝᱠᱟᱱᱟᱜ ᱜᱮ ᱟᱹᱰᱤ ᱜᱚᱴᱟᱝ ᱤᱱᱯᱷᱚᱨᱢᱮᱴᱤᱵᱷ ᱵᱷᱤᱰᱤᱭᱳ ᱛᱮᱦᱮᱧ ᱱᱚᱣᱟ ᱵᱷᱤᱰᱤᱭᱳ ᱨᱮ ᱧᱟᱢᱚᱜᱼᱟ᱾ ᱡᱟᱦᱟᱸᱭ ᱠᱚ ᱵᱷᱤᱰᱤᱭᱳ ᱯᱮ ᱧᱮᱞᱮᱜᱼᱟ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱥᱴᱟᱨᱴᱤᱝ ᱢᱟᱲᱟᱝ ᱨᱮ ᱡᱟᱦᱟᱸ ᱢᱤᱫᱴᱟᱝ ᱠᱟᱛᱷᱟ ᱟᱞᱮ ᱞᱮ ᱞᱟᱹᱭᱟ, ᱡᱩᱫᱤ ᱱᱚᱣᱟ ᱪᱮᱱᱮᱞ ᱨᱮ ᱯᱨᱚᱛᱷᱚᱢ ᱟᱯᱮ ᱢᱮᱱᱟᱜ ᱯᱮᱭᱟ, ᱛᱟᱦᱚᱞᱮ ᱯᱨᱚᱛᱷᱚᱢ ᱯᱮ ᱧᱮᱞᱮᱫ ᱠᱷᱟᱡ, ᱛᱟᱦᱚᱞᱮ ᱱᱚᱣᱟ ᱭᱩᱴᱩᱵᱽ ᱪᱮᱱᱮᱞ, ᱟᱢᱜᱮ ᱟᱢᱤᱡ ᱵᱟᱹᱭᱨᱤ ᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱠᱟᱨᱚᱱ ᱥᱟᱵᱥᱠᱨᱟᱭᱤᱵ ᱞᱮᱠᱷᱟᱡ ᱯᱮ ᱱᱚᱝᱠᱟᱱᱟᱜ ᱜᱮ ᱤᱱᱯᱷᱚᱨᱢᱮᱴᱤᱵᱷ ᱠᱤᱪᱷᱩ ᱵᱷᱤᱰᱤᱭᱳ ᱦᱤᱡᱩᱜᱼᱟ, ᱡᱟᱦᱟᱸ ᱵᱷᱤᱰᱤᱭᱳ ᱛᱟᱞᱟᱛᱮ ᱟᱵᱚᱣᱟᱜ ᱥᱟᱱᱛᱟᱲᱟᱜ ᱠᱤᱪᱷᱩ ᱯᱷᱮᱠᱴ ᱵᱚᱱ ᱵᱟᱰᱟᱭ ᱧᱟᱢᱟ᱾ ᱟᱵᱚ ᱢᱚᱠᱚᱨ ᱥᱚᱝᱠᱨᱟᱱᱛᱤ ᱵᱚᱱ ᱯᱟᱞᱚᱱᱟ, ᱯᱤᱴᱷᱟᱹ ᱵᱚᱱ ᱡᱚᱢᱟ, ᱢᱮᱱᱠᱷᱟᱱ ᱱᱚᱣᱟ ᱨᱮᱭᱟᱜ ᱢᱩᱞ ᱨᱤᱡᱚᱱ ᱫᱚ ᱪᱮᱫ ᱠᱟᱱᱟ, ᱢᱟᱱᱮ ᱠᱷᱩᱵ ᱥᱚᱦᱚᱡ ᱵᱷᱟᱥᱟᱛᱮ ᱠᱷᱩᱵ ᱠᱚᱢ ᱴᱟᱭᱤᱢ ᱨᱮ ᱤᱧ ᱵᱩᱡᱷᱟᱹᱣ ᱨᱮᱭᱟᱜ ᱤᱧ ᱪᱮᱥᱴᱟᱭᱟ᱾ ᱛᱚᱵᱮ ᱪᱚᱞᱚ ᱛᱟᱦᱚᱞᱮ ᱵᱷᱤᱰᱤᱭᱳ ᱵᱚᱱ ᱮᱦᱚᱵ ᱞᱮᱜᱮ᱾ ᱜᱟᱛᱮ ᱠᱚ, ᱢᱚᱠᱚᱨ ᱥᱚᱝᱠᱨᱟᱱᱛᱤ ᱫᱚ ᱢᱤᱫᱴᱟᱝ ᱮᱢᱚᱱ ᱢᱤᱫᱴᱟᱝ ᱫᱤᱱ ᱠᱟᱱᱟ, ᱥᱩᱨᱡᱚ ᱫᱮᱵᱚᱛᱟ ᱟᱨ ᱢᱚᱠᱚᱨ ᱨᱟᱥᱤ, ᱥᱩᱨᱡᱚ ᱫᱮᱵᱚᱛᱟ ᱢᱚᱠᱚᱨ ᱨᱟᱥᱤ ᱨᱮ ᱵᱚᱞᱚᱱ ᱠᱟᱱᱟ᱾ ᱱᱚᱣᱟ ᱜᱮᱠᱚ ᱞᱟᱹᱭᱟ ᱢᱚᱠᱚᱨ ᱥᱚᱝᱠᱨᱟᱱᱛᱤ ᱨᱮᱭᱟᱜ ᱢᱤᱫᱴᱟᱝ ᱢᱟᱨᱟᱝ ᱛᱤᱛᱷᱤ᱾ ᱠᱟᱨᱚᱱ ᱜᱟᱛᱮ ᱠᱚ, ᱟᱵᱚ ᱢᱚᱠᱚᱨ ᱨᱟᱥᱤ ᱟᱨ ᱥᱩᱨᱡᱚ ᱨᱟᱥᱤ ᱫᱚ ᱠᱤᱱᱛᱩ ᱮᱠᱮ ᱚᱯᱚᱨᱮᱨ ᱵᱤᱨᱳᱫᱷᱤᱛᱟ ᱠᱤᱱ ᱛᱟᱦᱮᱸ ᱠᱟᱱᱟ᱾ ᱢᱮᱱᱠᱷᱟᱱ ᱱᱚᱜᱼᱚ ᱱᱚᱣᱟ ᱨᱟᱥᱤ ᱨᱮ ᱵᱚᱞᱚ ᱠᱟᱛᱮ ᱩᱱᱤ ᱢᱤᱫ ᱪᱟᱸᱫᱚ ᱱᱚᱣᱟ ᱨᱮ ᱛᱟᱦᱮᱱᱟᱭ, ᱢᱟᱱᱮ ᱥᱩᱨᱡᱚ ᱫᱮᱵᱚᱛᱟ ᱢᱚᱠᱚᱨ ᱨᱟᱥᱤ ᱛᱮ ᱯᱨᱚᱵᱮᱥ 1 ᱢᱟᱥ ᱱᱚᱣᱟ ᱡᱟᱭᱜᱟ ᱨᱮ ᱛᱟᱦᱮᱱᱟ᱾ ᱚᱱᱟ ᱠᱷᱟᱹᱛᱤᱨ ᱜᱮ ᱢᱚᱠᱚᱨ ᱨᱟᱥᱤ, ᱢᱟᱱᱮ ᱢᱚᱠᱚᱨ ᱥᱚᱝᱠᱨᱟᱱᱛᱤ ᱵᱚᱱ ᱯᱟᱞᱚᱱᱟ᱾ ᱜᱟᱛᱮ ᱠᱚ, ᱱᱤᱭᱟᱹ ᱥᱮᱨᱢᱟ ᱫᱚ ᱮᱢᱚᱱ ᱢᱤᱫᱴᱟᱝ ᱫᱤᱱ ᱦᱮᱡ ᱟᱠᱟᱱᱟ ᱡᱮ ᱢᱚᱠᱚᱨ ᱥᱚᱝᱠᱨᱟᱱᱛᱤ ᱥᱟᱶᱛᱮ ᱢᱚᱦᱟᱠᱩᱢᱵᱷᱚ ᱦᱚᱸ᱾ ᱢᱚᱦᱟᱠᱩᱢᱵᱷᱚ ᱟᱵᱚ ᱥᱟᱱᱟᱢ ᱦᱚᱲ ᱜᱮᱵᱚᱱ ᱵᱟᱰᱟᱭᱟ, ᱱᱚᱣᱟ ᱫᱚ ᱢᱤᱫᱴᱟᱝ ᱯᱨᱚᱠᱨᱤᱛᱤ ᱨᱮᱭᱟᱜ ᱢᱤᱫᱴᱟᱝ ᱟᱹᱪᱩᱨᱚᱜ ᱠᱟᱱᱟ ᱥᱮ ᱵᱤᱵᱚᱨᱛᱚᱱ ᱨᱮᱭᱟᱜ ᱢᱤᱫᱴᱟᱝ ᱮᱢᱚᱱ ᱮᱠᱴᱟ ᱢᱤᱞᱚᱱ ᱥᱛᱷᱚᱞ, ᱡᱟᱦᱟᱸ ᱢᱤᱞᱚᱱ ᱥᱛᱷᱚᱞ ᱫᱚ ᱠᱷᱩᱵ ᱵᱤᱨᱚᱞ ᱜᱮ ᱧᱮᱞᱚᱜᱼᱟ᱾ ᱟᱨ ᱢᱚᱴᱟᱢᱩᱴᱤ ᱱᱚᱜᱼᱚᱭ ᱠᱩᱢᱵᱷᱚ ᱢᱮᱞᱟ ᱫᱚ ᱟᱵᱚ ᱵᱚᱱ ᱥᱟᱱᱟᱢ ᱦᱚᱲ ᱜᱮᱵᱚᱱ ᱵᱟᱲᱟᱭ ᱟᱠᱟᱫᱼᱟ᱾ ᱠᱩᱢᱵᱷᱚ ᱢᱮᱞᱟ ᱨᱮᱭᱟᱜ ᱤᱛᱤᱦᱟᱥ ᱡᱩᱫᱤ ᱵᱚᱱ ᱵᱟᱲᱟᱭᱟ, ᱥᱚᱢᱩᱫᱨᱚ ᱢᱚᱱᱛᱷᱚᱱ ᱥᱚᱢᱚᱭ ᱡᱚᱠᱷᱚᱱ ᱫᱮᱵᱚᱛᱟ ᱟᱨ ᱚᱥᱩᱨ ᱠᱚ ᱞᱟᱹᱲᱦᱟᱹᱭ ᱞᱮᱱᱟ 12 ᱫᱤᱱ ᱫᱷᱚᱨᱮ ᱥᱚᱢᱩᱫᱨᱚ ᱢᱚᱱᱛᱷᱚᱱ ᱞᱟᱹᱜᱤᱫ, ᱫᱮᱵᱚᱛᱟ ᱛᱚᱨᱚᱯ ᱠᱷᱚᱡ ᱥᱟᱱᱟᱢ ᱨᱚᱠᱚᱢ ᱫᱮᱵᱚᱛᱟ, ᱥᱚᱱᱤ ᱛᱷᱮᱠᱮ ᱵᱨᱤᱦᱚᱥᱯᱚᱛᱤ ᱛᱷᱮᱠᱮ ᱥᱤᱵ ᱛᱷᱮᱠᱮ ᱵᱤᱥᱱᱩ, ᱢᱚᱦᱮᱥᱥᱚᱨ, ᱡᱟᱜᱮ ᱦᱤᱱᱫᱩ ᱥᱟᱥᱛᱨᱚ ᱨᱮᱱ ᱫᱮᱵᱚᱛᱟ ᱠᱚ ᱛᱟᱦᱮᱸ ᱠᱟᱱᱟ ᱥᱮ ᱵᱚᱸᱜᱟ ᱵᱩᱨᱩ ᱠᱚ ᱛᱟᱦᱮᱸ ᱠᱟᱱᱟ, ᱩᱱᱠᱩ ᱠᱚ ᱞᱟᱹᱲᱦᱟᱹᱭ ᱞᱮᱱᱟ᱾ ᱚᱠᱚᱭᱟᱜ ᱵᱤᱨᱩᱫᱽ ᱨᱮ? ᱚᱱᱟ ᱫᱚ ᱦᱩᱭᱩᱜ ᱠᱟᱱᱟ ᱡᱟᱦᱟᱸ ᱚᱥᱩᱨᱟᱜ ᱵᱤᱨᱩᱫᱽ ᱨᱮ, ᱡᱮ ᱚᱢᱨᱤᱛ ᱯᱟᱱ᱾ ᱱᱚᱣᱟ ᱚᱢᱨᱤᱛ ᱡᱚᱠᱷᱚᱱ ᱡᱟᱦᱟᱸᱭ ᱜᱮ ᱯᱟᱱᱟᱭ ᱜᱟᱛᱮ ᱠᱚ, ᱩᱱᱤ ᱫᱚ ᱥᱟᱨᱟ ᱡᱤᱵᱚᱱ ᱚᱢᱚᱨᱮ ᱛᱟᱦᱮᱱᱟ᱾ ᱚᱱᱟ ᱠᱷᱟᱹᱛᱤᱨ 12 ᱫᱤᱱ ᱫᱷᱚᱨᱮ, 12 ᱫᱤᱱ ᱫᱷᱚᱨᱮ ᱞᱟᱹᱲᱦᱟᱹᱭ ᱦᱩᱭ ᱞᱮᱱᱟ᱾ ᱚᱱᱟ ᱞᱟᱹᱲᱦᱟᱹᱭ ᱛᱟᱭᱚᱢ ᱡᱟᱦᱟᱸ ᱡᱟᱦᱟᱸ ᱡᱟᱭᱜᱟ ᱨᱮ ᱚᱱᱟ ᱯᱩᱱᱭᱟᱹ ᱚᱢᱨᱤᱛ ᱧᱩᱨ ᱞᱮᱱᱟ, ᱚᱱᱟ ᱡᱟᱭᱜᱟ ᱠᱚᱨᱮ ᱜᱮ ᱠᱤᱱᱛᱩ ᱦᱤᱱᱫᱩ ᱥᱟᱥᱛᱨᱚ ᱢᱚᱛᱮ ᱚᱱᱟ ᱫᱚ ᱠᱷᱩᱵ ᱯᱚᱵᱤᱛᱨᱚ ᱥᱛᱷᱟᱱ ᱥᱮ ᱯᱩᱨᱱᱚ ᱧᱟᱢ ᱨᱮᱭᱟᱜ ᱢᱤᱫᱴᱟᱝ ᱥᱛᱷᱟᱱ᱾ ᱢᱟᱱᱮ ᱚᱢᱨᱤᱛ ᱧᱩᱨ ᱞᱮᱱᱟ, ᱟᱵᱚ ᱥᱟᱱᱟᱢ ᱦᱚᱲ ᱜᱮᱵᱚᱱ ᱵᱟᱰᱟᱭᱟ ᱚᱢᱨᱤᱛ ᱯᱟᱱ ᱞᱮᱠᱷᱟᱡ ᱫᱚ ᱡᱮ ᱟᱢᱚᱨᱚᱱ ᱵᱚᱱ ᱛᱟᱦᱮᱱᱟ᱾ ᱮᱵᱟᱨ ᱢᱟᱹᱱᱢᱤ ᱡᱟᱱᱟᱢ ᱵᱚᱱ ᱦᱟᱛᱟᱣ ᱟᱠᱟᱫ ᱢᱟᱱᱮ ᱵᱚᱱ ᱜᱚᱡᱚᱜᱼᱟ, ᱚᱱᱟ ᱫᱚ ᱯᱷᱤᱠᱥᱰ᱾ ᱢᱮᱱᱠᱷᱟᱱ ᱟᱵᱚᱣᱟᱜ ᱠᱚᱨᱢᱚ ᱛᱟᱞᱟ ᱛᱮᱦᱚᱸ ᱠᱤᱱᱛᱩ ᱟᱢᱚᱨᱚᱱ ᱵᱚᱱ ᱛᱟᱦᱮᱸ ᱫᱟᱲᱮᱭᱟᱜᱼᱟ᱾ ᱛᱟᱨ ᱢᱟᱱᱮ ᱱᱚᱣᱟ ᱠᱚᱨᱢᱚ ᱟᱵᱚ ᱚᱱᱟ ᱯᱩᱨᱱᱚ ᱥᱱᱟᱱ ᱥᱮ ᱚᱱᱟ ᱡᱟᱭᱜᱟ ᱠᱚᱨᱮ ᱡᱩᱫᱤ ᱥᱮᱴᱮᱨ ᱠᱟᱛᱮᱫ ᱟᱵᱚᱣᱟᱜ ᱢᱟᱱᱮ ᱫᱚᱨᱥᱚᱱᱤᱭᱚ ᱥᱛᱷᱟᱱ ᱥᱮ ᱛᱩᱯᱩ ᱦᱤᱡᱩᱜ ᱟᱵᱚᱱ, ᱨᱤᱛᱤ ᱨᱮᱣᱟᱡᱽ ᱡᱟᱦᱟᱸ ᱢᱮᱱᱟᱜᱼᱟ ᱦᱤᱱᱫᱩ ᱥᱟᱥᱛᱨᱚ ᱢᱚᱛᱮ, ᱟᱵᱚ ᱥᱟᱱᱛᱟᱲ ᱴᱷᱮᱡ ᱦᱚᱸ ᱠᱤᱱᱛᱩ ᱱᱚᱣᱟ ᱠᱩᱢᱵᱷᱚ ᱨᱮᱭᱟᱜ ᱟᱹᱰᱤ ᱜᱟᱱ ᱛᱟᱛᱯᱚᱨᱡᱚ ᱢᱮᱱᱟᱜᱼᱟ᱾ ᱛᱚ ᱡᱟᱭᱦᱳᱠ, ᱛᱚ 12 ᱵᱚᱪᱷᱚᱨ ᱫᱷᱚᱨᱮ ᱡᱚᱠᱷᱚᱱ ᱢᱟᱱᱮ ᱠᱚ ᱞᱟᱹᱲᱦᱟᱹᱭ ᱞᱮᱱᱟ, ᱩᱱ ᱥᱚᱢᱚᱭ ᱡᱟᱦᱟᱸ ᱯᱩᱱᱭᱟᱹ ᱥᱛᱷᱟᱱ ᱨᱮ ᱧᱩᱨ ᱞᱮᱱᱟ, ᱚᱱᱟ ᱜᱮᱵᱚᱱ ᱞᱟᱹᱭᱟᱜ ᱠᱟᱱᱟ ᱟᱵᱚᱣᱟᱜ ᱫᱚ ᱡᱮ ᱠᱩᱢᱵᱷᱚ ᱨᱮᱭᱟᱜ ᱥᱛᱷᱟᱱ᱾ ᱚᱱᱟ ᱠᱚᱫᱚ ᱜᱟᱛᱮ ᱠᱚ, ᱯᱨᱚᱛᱷᱚᱢ ᱡᱟᱦᱟᱸ ᱠᱩᱢᱵᱷᱚ ᱧᱩᱨ ᱞᱮᱱᱟ, ᱚᱱᱟ ᱫᱚ ᱦᱩᱭᱩᱜ ᱠᱟᱱᱟ ᱡᱮ ᱯᱨᱚᱭᱟᱜᱽᱨᱟᱡᱽ ᱨᱮ, ᱩᱛᱛᱚᱨᱟᱠᱷᱚᱸᱰ, ᱦᱚᱨᱤᱫᱽᱫᱟᱨ ᱟᱨ ᱱᱟᱥᱤᱠ ᱟᱨ ᱩᱡᱡᱚᱭᱚᱱ ᱨᱮ, ᱱᱚᱣᱟ ᱯᱩᱱᱭᱟᱹ ᱡᱟᱭᱜᱟ ᱨᱮ ᱧᱩᱨ ᱞᱮᱱᱟ᱾ ᱮᱵᱟᱨ ᱱᱚᱣᱟ ᱢᱚᱦᱟ ᱠᱩᱢᱵᱷᱚ ᱨᱮᱭᱟᱜ ᱦᱚᱸ ᱟᱹᱰᱤᱜᱟᱱ ᱵᱷᱟᱜᱽ ᱢᱮᱱᱟᱜᱼᱟ᱾ ᱢᱚᱴᱟᱢᱩᱴᱤ ᱪᱟᱨᱴᱤ ᱠᱩᱢᱵᱷᱚ ᱢᱮᱱᱟᱜᱼᱟ᱾ ᱠᱩᱢᱵᱷᱚ 1 ᱵᱚᱪᱷᱚᱨ ᱚᱱᱛᱚᱨ ᱦᱩᱭᱩᱜᱼᱟ᱾ ᱛᱟᱨᱯᱚᱨᱮ ᱦᱩᱭᱩᱜ ᱠᱟᱱᱟ ᱜᱟᱛᱮ ᱠᱚ ᱚᱨᱫᱷᱚ ᱠᱩᱢᱵᱷᱚ, ᱚᱱᱟ ᱫᱚ 6, ᱢᱟᱱᱮ 6 ᱵᱚᱪᱷᱚᱨ ᱚᱱᱛᱚᱨ ᱦᱩᱭᱩᱜᱼᱟ᱾ ᱛᱟᱨᱯᱚᱨᱮ 12 ᱵᱚᱪᱷᱚᱨ ᱯᱩᱨᱱᱚ ᱠᱩᱢᱵᱷᱚ, ᱛᱟᱨᱯᱚᱨᱮ 144 ᱵᱚᱪᱷᱚᱨ, ᱡᱚᱠᱷᱚᱱ ᱥᱩᱨᱡᱚ ᱪᱚᱱᱫᱨᱚ ᱜᱷᱩᱨᱟᱹᱣ ᱜᱷᱩᱨᱟᱹᱣ ᱛᱮ 12 ᱵᱚᱪᱷᱚᱨ ᱠᱟᱛᱮ ᱡᱚᱠᱷᱚᱱ ᱤᱭᱟᱹᱜᱼᱟ, ᱟᱹᱪᱩᱨᱚᱜᱼᱟ, 144 ᱵᱚᱪᱷᱚᱨ ᱯᱚᱨᱮ ᱱᱚᱣᱟ ᱢᱚᱦᱟᱠᱩᱢᱵᱷᱚ ᱫᱚ, ᱯᱨᱟᱭ 150 ᱵᱚᱪᱷᱚᱨ ᱯᱚᱨ ᱱᱚᱣᱟ ᱢᱚᱦᱟᱠᱩᱢᱵᱷᱚ ᱦᱩᱭᱩᱜ ᱠᱟᱱᱟ᱾ ᱛᱚ ᱱᱚᱣᱟ ᱫᱚ ᱢᱤᱫᱴᱟᱝ ᱦᱤᱱᱫᱩ ᱥᱟᱥᱛᱨᱚ ᱢᱚᱛᱮ ᱯᱨᱚᱪᱩᱨ ᱢᱤᱫᱴᱟᱝ ᱛᱟᱛᱯᱚᱨᱡᱚ ᱢᱮᱱᱟᱜᱼᱟ᱾ ᱟᱹᱰᱤᱜᱟᱱ ᱥᱟᱭᱮᱱᱴᱤᱯᱷᱤᱠ ᱯᱟᱨᱥᱚᱱ ᱦᱚᱸ ᱱᱚᱣᱟ ᱛᱮᱠᱚ ᱨᱤᱥᱟᱨᱪ ᱮᱜᱼᱟ᱾ ᱛᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱜᱩᱡᱩᱜ ᱵᱟᱧᱪᱟᱣ ᱱᱚᱣᱟ ᱯᱚᱨᱮ ᱮᱵᱟᱨ ᱢᱚᱦᱟᱠᱩᱢᱵᱷᱚ ᱛᱤᱥᱚᱜ ᱦᱩᱭᱩᱜᱼᱟ, ᱚᱱᱟ ᱫᱚ ᱦᱚᱭᱛᱳ 2156 ᱥᱮ ᱛᱤᱱᱟᱹᱜ ᱥᱟᱱᱟᱢ ᱦᱚᱲ ᱜᱮᱵᱚᱱ ᱜᱚᱡ ᱪᱟᱞᱟᱜᱼᱟ᱾ ᱛᱟᱦᱞᱮ ᱱᱚᱜᱼᱚ ᱱᱚᱝᱠᱟᱱᱟᱜ ᱢᱤᱫᱴᱟᱝ ᱫᱤᱱ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱦᱩᱭᱩᱜ ᱠᱟᱱᱟ᱾ ᱟᱨ ᱱᱚᱣᱟ ᱢᱚᱦᱟᱠᱩᱢᱵᱷᱚ, ᱜᱟᱛᱮ ᱠᱚ, ᱱᱚᱣᱟ ᱢᱚᱦᱟᱠᱩᱢᱵᱷᱚ ᱫᱚ ᱟᱵᱚ ᱢᱤᱫ ᱥᱚᱢᱚᱭ ᱵᱚᱱ ᱵᱟᱲᱟᱭᱟ ᱦᱤᱱᱫᱩ ᱥᱟᱥᱛᱨᱚ ᱢᱚᱛᱮ ᱥᱟᱫᱷᱩ ᱟᱹᱰᱤ ᱟᱹᱰᱤ ᱴᱟᱭᱤᱯ ᱨᱮᱱ ᱥᱟᱫᱷᱩ ᱠᱚ ᱦᱩᱭᱩᱜᱼᱟ᱾ ᱛᱚᱵᱮ ᱡᱟᱦᱟᱸ ᱱᱟᱜᱟ ᱥᱟᱫᱷᱩ, ᱱᱩᱠᱩ ᱫᱚ ᱡᱷᱚᱛᱚ ᱠᱤᱪᱷᱩ ᱠᱚ ᱛᱮᱜᱟ᱾ ᱟᱠᱚᱣᱟᱜ ᱡᱤᱵᱚᱱᱴᱟᱜ ᱯᱨᱚᱛᱷᱚᱢ ᱯᱤᱱᱰᱤ ᱫᱟᱱ ᱟᱠᱚ, ᱡᱟᱦᱟᱸ ᱫᱚ ᱫᱤᱠᱩ ᱛᱮᱠᱚ ᱞᱟᱹᱭᱟ, ᱟᱡᱟᱜ ᱱᱚᱜᱼᱚᱭ ᱡᱮ ᱦᱚᱲᱢᱚ, ᱡᱤᱣᱤ, ᱡᱟ ᱠᱤᱪᱷᱩ ᱡᱷᱚᱛᱚ ᱵᱷᱟᱨᱚᱛ ᱫᱤᱥᱚᱢ ᱥᱮ ᱫᱷᱚᱨᱢᱚ ᱠᱷᱟᱹᱛᱤᱨ ᱮ ᱛᱮᱜ ᱠᱮᱜᱼᱟ᱾ ᱛᱟᱨ ᱢᱟᱱᱮ ᱡᱤᱣᱤᱫ ᱛᱮᱜᱮ ᱟᱡ ᱫᱚᱭ ᱜᱚᱡ ᱮᱱᱟ᱾ ᱟᱡᱟᱜ ᱜᱚᱡ ᱨᱮᱭᱟᱜ ᱵᱚᱛᱚᱨ ᱵᱟᱹᱱᱩᱜ ᱛᱟᱭᱟ, ᱡᱤᱣᱤ ᱨᱮᱭᱟᱜ ᱵᱚᱛᱚᱨ ᱵᱟᱹᱱᱩᱜ ᱛᱟᱭᱟ, ᱚᱲᱟᱜ ᱨᱮᱭᱟᱜ ᱡᱟᱦᱟᱱᱟᱜ, ᱢᱟᱱᱮ ᱢᱟᱭᱟ ᱛᱮᱜ ᱠᱟᱛᱮᱫ, ᱵᱚᱥᱛᱨᱚ ᱛᱮᱜ ᱠᱟᱛᱮᱫ, ᱥᱟᱱᱟᱢ ᱡᱤᱱᱤᱥ ᱛᱮᱜ ᱠᱟᱛᱮᱫ ᱩᱱᱠᱩ ᱫᱚᱠᱚ ᱱᱟᱜᱟ ᱥᱟᱫᱷᱩᱜᱼᱟ᱾ ᱩᱱᱠᱩ ᱫᱚ ᱜᱟᱛᱮ ᱠᱚ, ᱟᱵᱚ ᱥᱟᱱᱟᱢ ᱦᱚᱲ ᱜᱮᱵᱚᱱ ᱵᱟᱲᱟᱭᱟ, ᱥᱚᱢᱟᱡᱽ ᱥᱟᱞᱟᱜ ᱯᱩᱨᱟᱹ ᱠᱟᱴ ᱠᱟᱛᱮᱫ ᱵᱤᱨ ᱵᱩᱨᱩ ᱨᱮᱠᱚ ᱛᱟᱦᱮᱱᱟ᱾ ᱛᱚ ᱱᱚᱜᱼᱚ ᱱᱚᱣᱟ ᱞᱮᱠᱟᱱ ᱫᱤᱱ ᱨᱮ ᱩᱱᱠᱩ ᱟᱹᱰᱤ ᱢᱤᱫᱴᱟᱝ ᱯᱚᱵᱤᱛᱨᱚ, ᱡᱟᱦᱟᱸ ᱩᱱᱠᱩ ᱫᱚᱠᱚ ᱞᱟᱹᱭᱟ ᱢᱩᱠᱛᱤ ᱯᱟᱣᱟ᱾ ᱢᱩᱠᱛᱤ ᱫᱚ ᱚᱠᱟ ᱵᱚᱱ ᱞᱟᱹᱭᱟᱜ ᱠᱟᱱᱟ ᱜᱟᱛᱮ ᱠᱚ? ᱟᱵᱚᱣᱟᱜ ᱢᱟᱱᱮ ᱡᱤᱵᱚᱱ ᱠᱷᱚᱡ ᱡᱚᱠᱷᱚᱱ, ᱫᱮᱦᱚ ᱠᱷᱚᱡ ᱡᱚᱠᱷᱚᱱ ᱟᱵᱚᱣᱟᱜ ᱢᱚᱱᱮ ᱩᱰᱩᱠᱚᱜᱼᱟ, ᱚᱱᱟᱜᱮ ᱢᱩᱠᱛᱤ ᱵᱚᱱ ᱞᱟᱹᱭᱟ᱾ ᱢᱮᱱᱠᱷᱟᱱ ᱩᱱᱠᱩ ᱱᱟᱜᱟ ᱥᱟᱫᱷᱩ ᱫᱚ ᱡᱤᱣᱤᱫ ᱛᱮᱜᱮ ᱟᱠᱚᱣᱟᱜ ᱡᱤᱵᱚᱱ, ᱢᱟᱱᱮ ᱢᱨᱤᱛᱛᱩᱧᱡᱚᱭ, ᱡᱟᱦᱟᱸ ᱠᱚ ᱞᱟᱹᱭᱟ ᱢᱨᱤᱛᱛᱩ ᱠᱚ ᱡᱚᱭ ᱟᱠᱟᱫᱼᱟ, ᱚᱱᱠᱟᱱᱟᱜ ᱠᱷᱚᱱᱚᱥᱛᱷᱟᱱ ᱨᱮᱜᱮ ᱩᱱᱠᱩ ᱠᱚ ᱦᱤᱡᱩᱜᱼᱟ᱾ ᱛᱮᱦᱮᱧᱟᱜ ᱫᱤᱱ ᱨᱮᱫᱚ ᱦᱮᱡ ᱠᱟᱛᱮᱫ ᱩᱱᱠᱩ ᱜᱮ ᱠᱤᱱᱛᱩ ᱢᱟᱲᱟᱝ ᱚᱱᱟ ᱨᱮ, ᱢᱟᱱᱮ ᱡᱟᱦᱟᱸ ᱢᱚᱦᱟᱠᱩᱢᱵᱷᱚ ᱨᱮ ᱛᱩᱯᱩ ᱨᱮᱭᱟᱜ ᱥᱛᱷᱟᱱ ᱢᱮᱱᱟᱜᱼᱟ᱾ ᱱᱤᱭᱟᱹ ᱫᱷᱟᱣᱟᱜ ᱢᱚᱦᱟᱠᱩᱢᱵᱷᱚ ᱫᱚ ᱟᱵᱚ ᱥᱟᱱᱟᱢ ᱦᱚᱲ ᱜᱮ ᱵᱟᱲᱟᱭ ᱢᱮ, ᱢᱚᱝᱜᱚᱞᱵᱟᱨ 6:58 ᱠᱷᱚᱡ, ᱢᱚᱝᱜᱚᱞᱵᱟᱨ 6:58 ᱠᱷᱚᱡ ᱵᱩᱫᱷᱵᱟᱨ 6:58 ᱢᱤᱱᱤᱴ ᱫᱷᱟᱹᱨᱤᱡ ᱛᱟᱦᱮᱱᱟ᱾ ᱛᱚ 6:58 ᱠᱷᱚᱡ ᱜᱮ ᱯᱨᱚᱭᱟᱜᱽᱨᱟᱡᱽ ᱨᱮ ᱟᱹᱰᱤ ᱜᱚᱴᱟᱝ, ᱯᱨᱟᱭ 12 ᱛᱟᱹᱨᱤᱠᱷ ᱜᱮ ᱯᱨᱟᱭ 1 ᱠᱳᱴᱤ ᱠᱷᱚᱡ ᱦᱚᱸ ᱡᱟᱹᱥᱛᱤ ᱦᱚᱲ ᱠᱚ ᱤᱭᱟᱹ ᱟᱠᱟᱱᱟ᱾ ᱛᱚᱵᱮ ᱱᱤᱭᱟᱹ ᱫᱷᱟᱣ ᱯᱨᱟᱭᱟᱜᱽᱨᱟᱡᱽ ᱨᱮ ᱯᱨᱟᱭ 40 ᱛᱷᱮᱠᱮ 50 ᱠᱳᱴᱤ ᱦᱚᱲ ᱦᱮᱡ ᱠᱟᱛᱮ ᱚᱱᱟ ᱢᱚᱦᱟᱠᱩᱢᱵᱷᱚ ᱨᱮᱠᱚ ᱟᱠᱚᱣᱟᱜ ᱯᱚᱵᱤᱛᱨᱚ ᱛᱩᱯᱩᱱ ᱡᱟᱦᱟᱸ ᱠᱚ ᱞᱟᱹᱭᱟ, ᱚᱱᱟ ᱠᱚ ᱛᱩᱯᱩᱱᱟ᱾ ᱛᱚ ᱱᱚᱜᱼᱚ ᱱᱚᱝᱠᱟᱱᱟᱜ ᱳᱭᱛᱤᱦᱟᱥᱤᱠ ᱟᱹᱰᱤᱜᱟᱱ ᱡᱤᱱᱤᱥ ᱢᱮᱱᱟᱜᱼᱟ᱾ ᱛᱚ ᱚᱱᱟᱜᱮ ᱠᱷᱩᱵ ᱞᱚᱜᱚᱱ ᱥᱟᱺᱦᱤᱡ ᱛᱮ ᱟᱯᱮ ᱥᱟᱱᱟᱢ ᱦᱚᱲ ᱠᱚᱜᱮ ᱠᱟᱹᱴᱤᱡ ᱪᱩᱞᱩᱝ ᱨᱤᱢᱟᱭᱤᱱᱰᱟᱨ ᱟᱯᱮ ᱜᱮ, ᱟᱨ ᱱᱚᱝᱠᱟᱱᱟᱜ ᱢᱳᱴᱤᱵᱷᱮᱥᱚᱱ ᱤᱱᱯᱷᱚᱨᱢᱮᱴᱤᱵᱷ ᱧᱟᱢ ᱞᱟᱹᱜᱤᱫ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱢᱤᱫ ᱫᱷᱟᱣ ᱠᱷᱚᱡ ᱯᱩᱨᱟᱹ ᱨᱤᱯᱤᱴ ᱵᱷᱟᱵᱮ ᱢᱤᱫᱴᱟᱝ ᱤᱧ ᱞᱟᱹᱭ ᱟᱵᱚᱱ ᱜᱮ ᱜᱟᱛᱮ ᱠᱚ᱾ ᱠᱩᱢᱵᱷᱚ ᱪᱟᱨ ᱫᱷᱚᱨᱚᱱᱮᱨ ᱦᱩᱭᱩᱜᱼᱟ, ᱚᱨᱫᱷᱚ ᱠᱩᱢᱵᱷᱚ, ᱯᱩᱨᱱᱚ ᱠᱩᱢᱵᱷᱚ ᱟᱨ ᱢᱚᱦᱟᱠᱩᱢᱵᱷᱚ᱾ ᱛᱚ 144 ᱵᱚᱪᱷᱚᱨ ᱯᱚᱨ, ᱯᱨᱟᱭ 150 ᱵᱚᱪᱷᱚᱨ ᱯᱚᱨ ᱱᱚᱣᱟ ᱦᱩᱭᱩᱜ ᱠᱟᱱᱟ ᱯᱨᱚᱭᱟᱜᱽᱨᱟᱡᱽ ᱩᱛᱛᱚᱨᱟᱠᱷᱚᱸᱰ ᱨᱮ᱾ ᱜᱟᱛᱮ ᱠᱚ, ᱱᱚᱣᱟ 13 ᱛᱟᱹᱨᱤᱠᱷ ᱠᱷᱚᱡ ᱮᱠᱫᱚᱢ 26ᱥᱮ ᱯᱷᱮᱵᱽᱨᱩᱣᱟᱨᱤ ᱫᱷᱟᱹᱨᱤᱡ ᱱᱚᱣᱟ ᱠᱩᱢᱵᱷᱚ ᱪᱟᱞᱟᱜᱼᱟ᱾ ᱛᱚ ᱡᱟᱦᱟᱸᱭ ᱠᱚ ᱪᱟᱞᱟᱣ ᱠᱟᱛᱮ ᱡᱩᱫᱤ ᱯᱚᱵᱤᱛᱨᱚ ᱥᱱᱟᱱ ᱠᱚᱨᱟᱣ ᱥᱟᱱᱟᱭᱮᱫ ᱵᱚᱱᱟ, ᱪᱟᱞᱟᱜ ᱛᱟᱵᱚᱱ ᱯᱮ᱾ ᱚᱸᱰᱮ ᱪᱟᱞᱟᱣ ᱠᱟᱛᱮ ᱟᱵᱚᱣᱟᱜ ᱡᱟ ᱜᱮᱵᱚᱱ ᱯᱟᱯ ᱟᱠᱟᱫᱼᱟ, ᱚᱱᱟ ᱯᱟᱯ ᱟᱹᱨᱩᱵ ᱠᱟᱛᱮ ᱦᱤᱡᱩᱜ ᱛᱟᱵᱚᱱ ᱯᱮ᱾ ᱜᱟᱛᱮ ᱠᱚ, ᱱᱚᱣᱟ ᱢᱚᱠᱚᱨ ᱥᱚᱝᱠᱨᱟᱱᱛᱤ ᱫᱚ ᱡᱟᱦᱟᱸᱧ ᱞᱟᱹᱭ ᱠᱮᱜᱼᱟ ᱡᱮ ᱥᱩᱨᱡᱚ ᱫᱮᱵᱚᱛᱟ ᱟᱨ ᱢᱚᱠᱚᱨ, ᱱᱚᱣᱟ ᱨᱮᱭᱟᱜ ᱢᱤᱞᱚᱱ ᱥᱛᱚᱨ, ᱥᱮ ᱛᱮᱦᱮᱧ ᱥᱩᱨᱡᱚ ᱫᱮᱵᱚᱛᱟ ᱟᱨ ᱢᱚᱠᱚᱨ ᱫᱚ ᱢᱤᱫᱴᱟᱝ ᱵᱤᱨᱳᱫᱷᱤᱛᱟ ᱠᱤᱱ ᱛᱟᱦᱮᱸ ᱠᱟᱱᱟ, ᱩᱱᱠᱤᱱ ᱢᱤᱫ ᱴᱷᱮᱡ ᱦᱤᱡᱩᱜ ᱟᱹᱠᱤᱱ ᱟᱨ ᱢᱤᱫ ᱢᱟᱥ ᱫᱷᱚᱨᱮ ᱱᱚᱣᱟ ᱢᱚᱠᱚᱨ ᱨᱟᱥᱤ ᱨᱮ ᱛᱟᱦᱮᱱᱟᱭ᱾ ᱟᱪᱪᱷᱟ, ᱢᱚᱦᱟᱠᱩᱢᱵᱷᱚ ᱩᱛᱛᱚᱨ ᱯᱨᱚᱫᱮᱥ ᱨᱮ ᱦᱩᱭᱩᱜ ᱠᱟᱱᱟ, 144 ᱵᱚᱪᱷᱚᱨ ᱯᱚᱨ ᱯᱚᱨ ᱦᱩᱭᱩᱜᱼᱟ᱾ ᱱᱤᱭᱟᱹ ᱯᱚᱨ ᱫᱚ ᱟᱵᱚ ᱡᱟᱦᱟᱸ ᱜᱮ ᱱᱚᱣᱟ ᱵᱷᱤᱰᱤᱭᱳ ᱵᱚᱱ ᱧᱮᱞᱮᱜᱼᱟ, ᱟᱫᱚ ᱚᱠᱚᱭ ᱦᱚᱸ ᱵᱟᱵᱚᱱ ᱛᱟᱦᱮᱱᱟ᱾ ᱛᱚ ᱱᱚᱣᱟ ᱟᱹᱰᱤ ᱫᱤᱱ ᱫᱷᱚᱨᱮ ᱪᱟᱞᱟᱜᱼᱟ, ᱡᱟᱦᱟᱸᱭ ᱠᱚ ᱡᱩᱫᱤ ᱪᱟᱞᱟᱣ ᱥᱟᱱᱟᱭᱮᱫ ᱯᱮ ᱠᱷᱟᱡ ᱚᱸᱰᱮ ᱪᱟᱞᱟᱜ ᱛᱟᱵᱚᱱ ᱯᱮ᱾ ᱜᱟᱛᱮ ᱠᱚ, ᱱᱤᱭᱟᱹ ᱫᱷᱟᱣ ᱦᱚᱸ ᱠᱤᱱᱛᱩ ᱜᱚᱝᱜᱟ ᱥᱟᱜᱚᱨ ᱨᱮᱭᱟᱜ, ᱟᱵᱚ ᱵᱚᱱ ᱵᱟᱲᱟᱭᱟ ᱜᱚᱝᱜᱟ ᱥᱟᱜᱚᱨ ᱟᱵᱚᱣᱟᱜ ᱯᱚᱥᱪᱤᱢ ᱵᱟᱝᱞᱟ ᱯᱚᱱᱚᱛ ᱨᱮᱜᱮ, ᱥᱩᱱᱫᱚᱨᱵᱚᱱ ᱡᱟᱭᱜᱟ ᱨᱮ, ᱥᱟᱣᱩᱛᱷ 24 ᱯᱚᱨᱜᱚᱱᱟ ᱢᱤᱫᱴᱮᱱ ᱡᱟᱭᱜᱟ ᱨᱮ ᱜᱚᱝᱜᱟ ᱥᱟᱜᱚᱨ ᱢᱮᱱᱟᱜᱼᱟ᱾ ᱚᱸᱰᱮ ᱦᱚᱸ ᱜᱟᱛᱮ ᱠᱚ, ᱠᱚᱯᱤᱞ ᱢᱩᱱᱤ ᱟᱥᱨᱚᱢ ᱢᱮᱱᱟᱜᱼᱟ, ᱡᱟᱦᱟᱸ ᱫᱚ ᱞᱟᱹᱭᱟᱵᱚᱱ ᱠᱚᱯᱤᱞ ᱢᱩᱱᱤ ᱫᱚ ᱦᱩᱭᱩᱜ ᱠᱟᱱᱟ ᱵᱤᱥᱱᱩᱣᱟᱜ ᱚᱵᱚᱛᱟᱨ᱾ ᱚᱸᱰᱮ ᱦᱚᱸ ᱟᱭᱢᱟ ᱜᱚᱴᱟᱝ ᱱᱟᱜᱟ ᱥᱟᱹᱫᱷᱩ ᱠᱚ ᱦᱤᱡᱩᱜᱼᱟ ᱟᱠᱚᱣᱟᱜ ᱯᱩᱨᱱᱚ ᱥᱱᱟᱱ᱾ ᱜᱟᱛᱮ ᱠᱚ, ᱱᱚᱣᱟ ᱫᱩᱱᱤᱭᱟᱹ ᱨᱮᱢᱟ ᱨᱟᱥᱤ ᱢᱟᱛᱚ ᱢᱤᱫᱴᱟᱝ ᱜᱮᱭᱟ ᱛᱚ, ᱡᱮ ᱯᱨᱚᱭᱟᱜᱽᱨᱟᱡᱽ ᱨᱮ ᱡᱟᱦᱟᱸ ᱠᱚᱨᱢᱚᱥᱩᱪᱤ ᱪᱟᱞᱟᱜ ᱠᱟᱱᱟ, ᱱᱚᱣᱟ ᱦᱚᱸ ᱥᱮᱢ ᱴᱟᱭᱤᱢ ᱨᱮᱜᱮ 6:45, ᱢᱚᱝᱜᱚᱞᱵᱟᱨ 6:45 ᱠᱷᱚᱡ ᱯᱩᱨᱱᱚ ᱥᱱᱟᱱ, ᱡᱟᱦᱟᱸ ᱟᱵᱚ ᱵᱚᱱ ᱠᱷᱟᱨᱟᱯ ᱠᱤᱪᱷᱩ ᱵᱚᱱ ᱠᱟᱹᱢᱤ ᱟᱠᱟᱫᱼᱟ, ᱚᱱᱟ ᱠᱷᱚᱡ ᱵᱷᱟᱹᱜᱤ ᱞᱟᱹᱜᱤᱫ ᱯᱩᱨᱱᱚ ᱥᱱᱟᱱ 6ᱴᱟ, ᱢᱟᱱᱮ 58 ᱠᱷᱚᱡ ᱵᱩᱫᱷᱵᱟᱨ 6:58 ᱫᱷᱟᱹᱨᱤᱡ ᱛᱟᱦᱮᱱᱟ᱾ ᱛᱚ ᱚᱸᱰᱮ ᱦᱚᱸ ᱟᱵᱚ ᱜᱚᱵᱷᱢᱮᱱᱴ ᱚᱯᱷ ᱳᱭᱮᱥᱴ ᱵᱮᱝᱜᱚᱞᱟᱜ ᱛᱚᱨᱚᱯ ᱠᱷᱚᱡ ᱟᱭᱢᱟ ᱨᱚᱠᱚᱢ ᱥᱟᱡᱽ ᱥᱟᱯᱲᱟᱣ ᱦᱩᱭ ᱠᱟᱱᱟ᱾ ᱛᱚ ᱡᱟᱦᱟᱸᱭ ᱠᱚ ᱡᱩᱫᱤ ᱪᱟᱞᱟᱣ ᱤᱪᱪᱷᱟᱹ ᱢᱮᱱᱟᱜ ᱛᱟᱵᱚᱱᱟ, ᱪᱟᱞᱟᱜ ᱛᱟᱵᱚᱱ ᱯᱮ᱾ ᱡᱤᱵᱚᱱ ᱨᱮ ᱵᱷᱚᱜᱚᱵᱟᱱᱟᱜ ᱥᱚᱝᱥᱯᱚᱨᱥᱚ ᱦᱚᱸ ᱦᱮᱡ ᱫᱚᱨᱠᱟᱨ᱾ ᱠᱟᱨᱚᱱ ᱟᱵᱚ ᱫᱩᱱᱤᱭᱟᱹ ᱨᱮ ᱟᱹᱰᱤ ᱜᱟᱱ ᱦᱚᱲ ᱵᱟᱠᱚ ᱠᱩᱥᱤᱭᱟᱵᱚᱱ ᱨᱮᱦᱚᱸ ᱠᱳᱱᱳ ᱚᱥᱩᱵᱤᱫᱷᱟ ᱵᱟᱹᱱᱩᱜᱼᱟ᱾ ᱡᱩᱫᱤ ᱟᱵᱚ ᱢᱟᱨᱟᱝ ᱵᱩᱨᱩ, ᱡᱟᱦᱮᱨ ᱟᱭᱳ, ᱪᱚᱴ ᱪᱟᱸᱫᱚ, ᱱᱩᱠᱩ ᱡᱩᱫᱤ ᱵᱚᱱ ᱠᱩᱥᱤ ᱦᱚᱪᱚ ᱫᱟᱲᱮ ᱠᱚᱣᱟ, ᱛᱟᱦᱚᱞᱮ ᱟᱵᱚᱣᱟᱜ ᱚᱱᱟᱜᱮ ᱢᱟᱨᱟᱝ ᱯᱩᱨᱱᱚ ᱦᱩᱭᱩᱜᱼᱟ᱾ ᱛᱚ ᱜᱚᱝᱜᱟ ᱥᱟᱜᱚᱨ ᱦᱚᱸ ᱜᱟᱛᱮ ᱠᱚ ᱱᱚᱣᱟ ᱟᱯᱮ ᱥᱮᱱ ᱫᱟᱲᱮᱭᱟᱜᱼᱟ ᱯᱮ᱾ ᱟᱨ 45 ᱫᱤᱱ ᱫᱷᱚᱨᱮ ᱡᱟᱦᱟᱸ ᱯᱨᱚᱭᱟᱜᱽᱨᱟᱡᱽ ᱨᱮ ᱦᱩᱭᱩᱜᱼᱟ, 45 ᱫᱤᱱ, 45 ᱰᱮᱡ, ᱯᱨᱟᱭ 40 ᱠᱳᱴᱤ ᱦᱚᱲ ᱚᱸᱰᱮ ᱠᱚ ᱥᱮᱱᱚᱜᱼᱟ᱾ ᱟᱨ ᱥᱚᱵ ᱛᱷᱮᱠᱮ ᱦᱟᱦᱟᱲᱟ ᱵᱤᱥᱚᱭ ᱫᱚ ᱜᱟᱛᱮ ᱠᱚ, ᱱᱚᱝᱠᱟᱱᱟᱜ ᱫᱷᱟᱨᱢᱤᱠ ᱡᱮ ᱨᱤᱞᱤᱡᱤᱭᱟᱥ, ᱢᱟᱱᱮ ᱨᱤᱞᱤᱡᱤᱭᱟᱥ ᱯᱷᱮᱥᱴᱤᱵᱷᱮᱞ ᱥᱮ ᱨᱤᱞᱤᱡᱤᱭᱟᱥ ᱠᱟᱹᱢᱤ ᱦᱚᱨᱟ ᱫᱚ ᱥᱟᱨᱟ ᱯᱨᱤᱛᱷᱤᱵᱤᱨ ᱨᱮ ᱚᱠᱟ ᱦᱚᱸ ᱵᱟᱝ ᱦᱩᱭ ᱠᱟᱱᱟ᱾ ᱱᱚᱣᱟ ᱦᱚᱸ ᱜᱚᱨᱵᱚ ᱨᱮᱭᱟᱜ ᱠᱟᱛᱷᱟ ᱠᱟᱱᱟ᱾ ᱟᱵᱚ ᱵᱷᱟᱨᱚᱛ ᱫᱤᱥᱚᱢ ᱨᱮ ᱥᱚᱯᱷᱴ ᱯᱟᱣᱟᱨ, ᱦᱤᱱᱫᱩᱣᱟᱜ ᱡᱮ ᱱᱩᱱᱟᱹᱜ ᱥᱚᱯᱷᱴ ᱯᱟᱣᱟᱨ ᱢᱮᱱᱟᱜᱼᱟ, ᱵᱷᱟᱨᱚᱛ ᱫᱤᱥᱚᱢ ᱨᱮ ᱟᱵᱚ ᱥᱟᱱᱛᱟᱲ ᱦᱚᱸ ᱢᱮᱱᱟᱜ ᱵᱚᱱᱟ᱾ ᱛᱚ ᱥᱟᱱᱛᱟᱲᱟᱜ ᱦᱚᱸ ᱟᱞᱟᱫᱟ ᱟᱭᱰᱤᱭᱳᱞᱚᱡᱤ, ᱵᱤᱪᱟᱨ ᱫᱷᱟᱨᱟ ᱟᱵᱚᱣᱟᱜ ᱢᱮᱱᱟᱜ ᱛᱟᱵᱚᱱᱟ᱾ ᱛᱚ ᱥᱟᱨᱟ ᱯᱨᱤᱛᱷᱤᱵᱤᱨ ᱨᱮ ᱱᱚᱝᱠᱟᱱᱟᱜ ᱢᱤᱫᱴᱮᱱ ᱫᱷᱟᱨᱢᱤᱠ ᱥᱚᱢᱢᱮᱞᱚᱱ ᱫᱚ ᱚᱠᱟ ᱨᱮᱦᱚᱸ ᱵᱟᱝ ᱦᱩᱭ ᱠᱟᱱᱟ᱾ ᱟᱵᱚ ᱥᱟᱱᱟᱢ ᱦᱚᱲ ᱜᱮᱵᱚᱱ ᱵᱟᱲᱟᱭᱟ, ᱡᱷᱚᱛᱚ ᱠᱷᱚᱱ ᱡᱟᱹᱥᱛᱤ ᱢᱮᱱᱟᱜ ᱠᱚᱣᱟ ᱠᱷᱨᱤᱥᱴᱟᱱ᱾ ᱠᱷᱨᱤᱥᱴᱟᱱ ᱦᱚᱸ ᱠᱤᱱᱛᱩ ᱡᱮᱨᱩᱡᱟᱞᱮᱢ ᱡᱟᱦᱟᱸ, ᱚᱸᱰᱮ ᱦᱚᱸ ᱱᱩᱱᱟᱹᱜ ᱦᱚᱲ ᱢᱤᱫ ᱫᱷᱟᱣ ᱛᱮᱫᱚ ᱵᱟᱠᱚ ᱡᱟᱣᱨᱟᱜᱼᱟ᱾ ᱦᱚᱨᱟ 12 ᱛᱟᱹᱨᱤᱠᱷ ᱢᱚᱴᱟᱢᱩᱴᱤ 1 ᱠᱳᱴᱤ 56 ᱞᱟᱠᱷ ᱞᱮᱠᱟ ᱦᱚᱲ ᱛᱩᱯᱩ ᱠᱟᱱᱟ ᱠᱚ᱾ ᱛᱚ ᱛᱮᱦᱮᱧ ᱠᱷᱚᱡ ᱱᱚᱣᱟ ᱯᱩᱨᱱᱚ ᱥᱱᱟᱱ ᱫᱚ ᱟᱨᱦᱚᱸ ᱥᱴᱟᱨᱴᱚᱜ ᱠᱟᱱᱟ᱾ ᱮᱵᱟᱨ ᱟᱱᱩᱢᱟᱱᱤᱠ ᱢᱮᱱᱟᱜᱼᱟ, ᱩᱛᱛᱚᱨ ᱯᱨᱚᱫᱮᱥᱟᱜ ᱥᱚᱨᱠᱟᱨᱟᱜ ᱠᱟᱛᱷᱟ ᱚᱱᱩᱡᱟᱭᱤ ᱯᱨᱟᱭ 45 ᱫᱤᱱ ᱨᱮ 40 ᱠᱳᱴᱤ ᱮᱵᱟᱵ ᱦᱚᱲ ᱦᱮᱡ ᱠᱟᱛᱮ ᱱᱚᱰᱮ ᱟᱠᱚᱣᱟᱜ ᱢᱟᱱᱮ ᱯᱚᱵᱤᱛᱨᱚ ᱥᱱᱟᱱ ᱥᱮ ᱟᱠᱚᱣᱟᱜ, ᱪᱮᱫ ᱤᱧ ᱞᱟᱹᱭᱟ, ᱟᱠᱚᱣᱟᱜ ᱢᱩᱠᱛᱤ ᱧᱟᱢ ᱞᱟᱹᱜᱤᱫ ᱡᱟ ᱠᱤᱪᱷᱩ ᱵᱷᱩᱞ ᱛᱨᱩᱴᱤ ᱠᱚ ᱠᱚᱨᱟᱣ ᱟᱠᱟᱫ, ᱚᱱᱟ ᱠᱷᱚᱡ ᱢᱟᱱᱮ ᱟᱹᱨᱩᱵ ᱞᱟᱹᱜᱤᱫ ᱯᱨᱟᱭ 40 ᱠᱳᱴᱤ ᱠᱷᱚᱡ ᱡᱟᱹᱥᱛᱤ ᱦᱚᱲ ᱱᱚᱰᱮ ᱠᱚ ᱤᱭᱟᱹᱜᱼᱟ᱾ ᱛᱚ ᱟᱯᱮ ᱠᱚᱦᱚᱸ ᱱᱤᱭᱟᱹ ᱫᱷᱟᱣ ᱵᱟᱝ ᱨᱮᱦᱚᱸ ᱯᱚᱨᱮᱨ ᱵᱚᱪᱷᱚᱨ ᱫᱚ ᱟᱨᱦᱚᱸ 6 ᱤᱭᱟᱨ ᱯᱚᱨ ᱪᱟᱞᱟᱜ ᱛᱟᱵᱚᱱ ᱯᱮ᱾ ᱪᱟᱞᱟᱣ ᱠᱟᱛᱮᱫ ᱟᱯᱮ ᱠᱚᱦᱚᱸ ᱱᱚᱣᱟ ᱱᱚᱝᱠᱟᱱᱟᱜ ᱢᱤᱫᱴᱟᱝ ᱳᱭᱛᱤᱦᱟᱥᱤᱠ ᱫᱤᱱ ᱨᱮ ᱚᱸᱰᱮ ᱯᱩᱨᱱᱚ ᱥᱱᱟᱱ ᱠᱟᱛᱮᱫ ᱦᱤᱡᱩᱜ ᱛᱟᱵᱚᱱ ᱯᱮ᱾ ᱱᱚᱣᱟ ᱜᱮ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱟᱯᱮ ᱠᱚᱴᱷᱮᱡ ᱢᱤᱫᱴᱟᱝ ᱟᱨᱫᱟᱥ ᱤᱧᱟᱹᱜ᱾ ᱟᱨ ᱱᱚᱣᱟ ᱤᱭᱩᱴᱩᱵᱽ ᱪᱮᱱᱮᱞ ᱫᱚ ᱟᱯᱮ ᱥᱟᱱᱟᱢ ᱦᱚᱲ ᱜᱮᱯᱮ ᱵᱟᱲᱟᱭ ᱟᱠᱟᱫ, ᱡᱟᱥᱴ ᱥᱮᱵᱟ ᱯᱟᱨᱯᱟᱥ ᱛᱮ ᱱᱚᱣᱟ ᱤᱭᱩᱴᱩᱵᱽ ᱪᱮᱱᱮᱞ ᱫᱚ ᱵᱮᱱᱟᱣ ᱟᱠᱟᱱᱟ᱾ ᱢᱟᱹᱱᱢᱤᱭᱟᱜ ᱠᱚᱞᱞᱟᱱ ᱥᱮ ᱡᱚᱜᱚᱛ ᱨᱮᱭᱟᱜ ᱠᱚᱞᱞᱟᱱᱟᱜ ᱩᱫᱽᱫᱮᱥᱥᱚ ᱛᱮᱜᱮ ᱱᱚᱣᱟ ᱤᱭᱩᱴᱩᱵᱽ ᱪᱮᱱᱮᱞ ᱫᱚ ᱵᱮᱱᱟᱣ ᱟᱠᱟᱱᱟ᱾ ᱡᱟᱭᱦᱳᱠ, ᱟᱯᱰᱮᱴ ᱴᱟᱜ ᱠᱷᱩᱵ ᱛᱟᱲᱟᱛᱟᱲᱤ ᱞᱟᱹᱭ ᱟᱵᱚᱱ ᱠᱟᱱᱟ, ᱵᱷᱤᱰᱤᱭᱳ ᱢᱟᱨᱟᱝᱚᱜ ᱠᱟᱱᱟ᱾ ᱤᱱᱟᱹ ᱦᱩᱭ ᱯᱚᱨᱮ, ᱟᱪᱪᱷᱟ, 8 ᱛᱟᱹᱨᱤᱠᱷ ᱛᱷᱮᱠᱮ 17 ᱛᱟᱹᱨᱤᱠᱷ ᱯᱚᱨᱡᱚᱱᱛᱚ ᱜᱚᱝᱜᱟ ᱥᱟᱜᱚᱨ ᱢᱮᱞᱟ ᱪᱟᱞᱟᱜ ᱠᱟᱱᱟ᱾ 8 ᱛᱟᱹᱨᱤᱠᱷ ᱠᱷᱚᱡ ᱜᱮ ᱟᱵᱚᱣᱟᱜ ᱳᱭᱮᱥᱴ ᱵᱮᱝᱜᱚᱞ ᱨᱮᱫᱚ ᱢᱟᱱᱮ ᱜᱚᱝᱜᱟ ᱥᱟᱜᱚᱨ ᱢᱮᱞᱟ ᱫᱚ ᱪᱟᱞᱟᱜ ᱠᱟᱱᱟ᱾ ᱛᱚᱵᱮ 17 ᱛᱟᱹᱨᱤᱠᱷ ᱯᱚᱨᱡᱚᱱᱛᱚ ᱪᱟᱞᱟᱜᱼᱟ᱾ ᱛᱚ ᱢᱚᱠᱚᱨ ᱥᱚᱝᱠᱨᱟᱱᱛᱤ ᱞᱟᱜᱟᱜ ᱠᱟᱱᱟ 14 ᱡᱟᱱᱩᱣᱟᱨᱤ ᱨᱮᱭᱟᱜ ᱫᱩᱯᱩᱨ 2ᱴᱟ 45 ᱢᱤᱱᱤᱴ ᱠᱷᱚᱡ ᱢᱚᱠᱚᱨ ᱥᱚᱝᱠᱨᱟᱱᱛᱤ᱾ ᱟᱨ ᱯᱩᱨᱱᱚ ᱥᱱᱟᱱ ᱢᱟᱱᱮ ᱡᱟᱦᱟᱸ ᱞᱟᱹᱭ ᱦᱩᱭᱮᱱᱟ ᱡᱮ ᱢᱚᱝᱜᱚᱞᱵᱟᱨ ᱨᱮᱭᱟᱜ 6ᱴᱟ 58 ᱠᱷᱚᱡ ᱚᱱᱟ ᱪᱟᱞᱟᱜ ᱠᱟᱱᱟ᱾ ᱟᱨ ᱞᱟᱹᱭ ᱠᱮᱜᱼᱟᱹᱧ ᱡᱮ ᱢᱚᱠᱚᱨ ᱫᱚ ᱪᱮᱫ ᱠᱟᱱᱟ? ᱢᱚᱠᱚᱨ ᱫᱚ ᱥᱚᱱᱤᱭᱟᱜ ᱚᱲᱟᱜ ᱠᱷᱚᱡ ᱡᱚᱠᱷᱚᱱ ᱥᱚᱱᱤ ᱫᱮᱵᱚᱛᱟ ᱟᱡᱤᱡ ᱠᱚᱲᱟ ᱜᱤᱫᱽᱨᱟᱹ ᱡᱚᱠᱷᱚᱱ ᱢᱚᱠᱚᱨ ᱥᱚᱝᱠᱨᱟᱱᱛᱤ ᱢᱟᱥ ᱨᱮ ᱵᱚᱞᱚᱱᱟᱭ, ᱚᱱᱟ ᱨᱮᱭᱟᱜ ᱢᱤᱞᱚᱱ ᱥᱛᱷᱟᱱ ᱠᱷᱟᱹᱛᱤᱨ ᱜᱮ ᱢᱚᱠᱚᱨ ᱥᱚᱝᱠᱨᱟᱱᱛᱤ᱾ ᱛᱚᱵᱮ ᱱᱤᱭᱟᱹ ᱯᱚᱨ ᱠᱷᱚᱡ ᱫᱚ ᱫᱤᱱ ᱟᱹᱭᱩᱵ ᱢᱟᱨᱟᱝᱚᱜᱼᱟ, ᱫᱤᱱ ᱦᱩᱰᱤᱧᱚᱜᱼᱟ, ᱱᱚᱜᱼᱚ ᱱᱚᱝᱠᱟᱱᱟᱜ ᱢᱤᱫᱴᱟᱝ ᱥᱤᱥᱴᱮᱢ ᱦᱤᱡᱩᱜᱼᱟ᱾ ᱛᱚ ᱜᱚᱝᱜᱟ ᱟᱨ ᱡᱟᱦᱟᱸ ᱵᱚᱱ ᱞᱟᱹᱭᱮᱜᱼᱟ ᱡᱮ ᱢᱟᱱᱮ ᱦᱚᱨᱤᱫᱽᱫᱟᱨ ᱥᱮ ᱱᱚᱜᱼᱚᱭ ᱡᱮ ᱯᱩᱱᱭᱟᱹ ᱤᱭᱟᱹ ᱦᱩᱭᱮᱱᱟ, ᱯᱩᱱᱭᱟᱹ ᱟᱵᱚᱣᱟᱜ ᱠᱩᱢᱵᱷᱚ ᱢᱮᱞᱟ, ᱠᱩᱢᱵᱷᱚ ᱢᱮᱞᱟ ᱨᱮ ᱛᱟᱦᱞᱮ ᱚᱸᱰᱮ ᱢᱟᱱᱮ ᱩᱛᱛᱚᱨ ᱯᱨᱚᱫᱮᱥ, ᱛᱟᱨᱯᱚᱨᱮ ᱯᱨᱚᱭᱟᱜᱽᱨᱟᱡᱽ, ᱱᱚᱣᱟ ᱠᱚᱨᱮ ᱜᱮ ᱪᱮᱫᱟᱜ ᱦᱩᱭᱮᱱᱟ? ᱜᱟᱛᱮ ᱠᱚ, ᱱᱚᱣᱟ ᱯᱨᱚᱭᱟᱜᱽᱨᱟᱡᱽ ᱨᱮᱫᱚ ᱮᱢᱚᱱ ᱛᱨᱤ ᱥᱚᱢᱩᱫᱨᱚ ᱨᱮᱭᱟᱜ ᱢᱤᱞᱚᱱ ᱥᱛᱷᱚᱞ ᱠᱟᱱᱟ, ᱛᱨᱤ ᱥᱛᱚᱨ ᱜᱚᱝᱜᱟ, ᱡᱚᱢᱩᱱᱟ, ᱥᱚᱨᱚᱥᱚᱛᱤ, ᱱᱚᱣᱟ ᱨᱮᱭᱟᱜ ᱢᱤᱞᱚᱱ ᱥᱛᱷᱚᱞ᱾ ᱛᱚ ᱟᱵᱚᱣᱟᱜ ᱳᱭᱮᱥᱴ ᱵᱮᱝᱜᱚᱞ ᱨᱮ ᱡᱟᱦᱟᱸ ᱠᱚᱯᱤᱞ ᱢᱩᱱᱤ ᱟᱥᱨᱚᱢ ᱢᱮᱱᱟᱜᱼᱟ, ᱚᱸᱰᱮ ᱦᱚᱸ ᱠᱤᱱᱛᱩ ᱵᱟᱨᱭᱟ ᱯᱮᱭᱟ ᱨᱮᱭᱟᱜ ᱢᱟᱱᱮ ᱜᱚᱝᱜᱟ ᱥᱮ ᱡᱟᱦᱟᱸ ᱠᱚ ᱞᱟᱹᱭᱟ ᱜᱟᱰᱟ ᱨᱮᱭᱟᱜ ᱢᱤᱞᱚᱱ ᱥᱛᱷᱚᱞ᱾ ᱛᱚ ᱱᱚᱣᱟ ᱜᱮ ᱦᱤᱱᱫᱩ ᱥᱟᱥᱛᱨᱚ ᱢᱚᱛᱮ ᱠᱚ ᱞᱟᱹᱭᱮᱜᱼᱟ ᱡᱮ ᱯᱮᱭᱟ ᱱᱚᱫᱤ ᱨᱮᱭᱟᱜ ᱥᱚᱝᱢᱤᱥᱨᱚᱱ ᱡᱟᱦᱟᱸ ᱨᱮ ᱦᱩᱭᱩᱜᱼᱟ, ᱛᱚ ᱚᱸᱰᱮ ᱜᱮ ᱠᱷᱩᱵ ᱯᱚᱵᱤᱛᱨᱚ ᱥᱛᱷᱟᱱ ᱦᱩᱭᱩᱜᱼᱟ᱾ ᱛᱚ ᱡᱟᱭᱦᱳᱠ, ᱱᱚᱣᱟ ᱦᱩᱰᱤᱧ ᱢᱟᱪᱷᱟ ᱟᱯᱮ ᱠᱚᱴᱷᱮᱱ ᱢᱤᱫᱴᱟᱝ ᱤᱱᱯᱷᱚᱨᱢᱮᱴᱤᱵᱷ ᱵᱷᱤᱰᱤᱭᱳ ᱛᱟᱦᱮᱸ ᱞᱮᱱᱟ᱾ ᱛᱚ ᱠᱩᱢᱵᱷᱚ ᱢᱮᱞᱟ ᱢᱤᱫᱴᱟᱝ ᱯᱚᱵᱤᱛᱨᱚ ᱡᱟᱭᱜᱟ ᱠᱟᱱᱟ᱾ ᱡᱩᱫᱤ ᱡᱟᱦᱟᱸᱭ ᱠᱚ ᱯᱩᱨᱱᱚ ᱦᱟᱛᱟᱣ ᱥᱟᱱᱟᱭᱮᱫ ᱵᱚᱱ ᱠᱷᱟᱡ, ᱠᱩᱢᱵᱷᱚ ᱢᱮᱞᱟ ᱨᱮ ᱥᱮᱴᱮᱨ ᱠᱟᱛᱮᱫ ᱟᱵᱚᱣᱟᱜ ᱯᱩᱨᱱᱚ ᱥᱱᱟᱱ, ᱡᱟᱦᱟᱸ ᱵᱚᱱ ᱞᱟᱹᱭᱟ ᱚᱢᱨᱤᱛ ᱥᱱᱟᱱ, ᱚᱱᱟ ᱯᱮ ᱠᱚᱨᱟᱣ ᱫᱟᱲᱮᱭᱟᱜᱼᱟ᱾ ᱡᱟᱭᱦᱳᱠ, ᱱᱚᱣᱟ ᱦᱩᱰᱤᱧ ᱢᱟᱪᱷᱟ ᱟᱞᱮ ᱞᱮᱠᱟᱛᱮ ᱠᱟᱹᱴᱤᱡ ᱪᱩᱞᱩᱝ ᱮᱠᱥᱯᱞᱮᱱ ᱞᱮ ᱪᱮᱥᱴᱟ ᱠᱮᱜᱼᱟ᱾ ᱛᱚ ᱟᱥᱟᱭᱮᱫ ᱟᱹᱧ ᱦᱚᱭᱛᱳ ᱵᱷᱤᱰᱤᱭᱳ ᱵᱷᱟᱹᱜᱤ ᱯᱮ ᱵᱩᱡᱷᱟᱹᱣ ᱠᱟᱜᱼᱟ᱾ ᱡᱩᱫᱤ ᱵᱷᱟᱹᱜᱤ ᱵᱟᱯᱮ ᱵᱩᱡᱷᱟᱹᱣ ᱠᱟᱜ ᱨᱮᱦᱚᱸ ᱴᱷᱤᱠ ᱜᱮᱭᱟ, ᱛᱚ ᱵᱷᱟᱹᱜᱤ ᱯᱮ ᱵᱩᱡᱷᱟᱹᱣ ᱠᱟᱜ ᱠᱷᱟᱡ ᱫᱚ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱱᱚᱝᱠᱟᱱᱟᱜ ᱤᱱᱯᱷᱚᱨᱢᱮᱴᱤᱵᱷ ᱵᱷᱤᱰᱤᱭᱳ ᱧᱟᱢ ᱞᱟᱹᱜᱤᱫ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱱᱚᱣᱟ ᱤᱭᱩᱴᱩᱵᱽ ᱪᱮᱱᱮᱞ ᱨᱮᱫᱚ ᱟᱵᱚ ᱥᱟᱱᱟᱢ ᱦᱚᱲ ᱜᱮᱵᱚᱱ ᱵᱟᱲᱟᱭᱟ ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ, ᱟᱨ ᱢᱳᱴᱤᱵᱷᱮᱥᱚᱱ, ᱠᱤᱪᱷᱩ ᱥᱯᱤᱪ, ᱢᱳᱴᱤᱵᱷᱮᱥᱚᱱ ᱠᱟᱹᱦᱱᱤ, ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ ᱱᱮᱜᱮᱴᱤᱵᱷᱤᱴᱤ ᱦᱚᱲ ᱡᱟᱦᱟᱸᱭ ᱢᱮᱱᱟᱜ ᱠᱚᱣᱟ, ᱩᱱᱠᱩ ᱡᱟᱛᱮ ᱯᱚᱡᱤᱴᱤᱵᱷᱤᱴᱤ ᱠᱟᱛᱮ ᱟᱠᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱥᱚᱦᱚᱡ ᱠᱷᱚᱡ ᱥᱚᱦᱚᱡ ᱤᱫᱤ ᱢᱟᱠᱚ, ᱚᱱᱟ ᱨᱮᱭᱟᱜ ᱜᱮ ᱢᱤᱫᱴᱟᱝ ᱦᱩᱰᱤᱧ ᱢᱟᱪᱷᱟ ᱯᱨᱚᱪᱮᱥᱴᱟ᱾ ᱟᱨ ᱫᱷᱟᱨᱢᱤᱠ ᱨᱮᱭᱟᱜ ᱵᱤᱥᱚᱭ ᱫᱚ ᱱᱚᱣᱟ ᱠᱷᱟᱹᱛᱤᱨ ᱜᱮ ᱞᱟᱹᱭ ᱦᱩᱭᱮᱱᱟ, ᱫᱷᱚᱨᱢᱚ ᱡᱟᱦᱟᱸ ᱟᱵᱚ ᱵᱚᱱ ᱫᱷᱟᱨᱚᱱᱮᱜᱼᱟ, ᱠᱟᱨᱚᱱ ᱫᱷᱚᱨᱢᱚ ᱨᱮᱭᱟᱜ ᱵᱚᱛᱚᱨ ᱵᱟᱝ ᱛᱟᱦᱮᱸ ᱞᱮᱱ ᱠᱷᱟᱡ ᱢᱟᱹᱱᱢᱤᱭᱟᱜ ᱢᱟᱱᱮ ᱡᱟᱦᱟᱸ ᱰᱤᱥᱤᱯᱞᱤᱱ ᱟᱱᱰᱤᱥᱤᱯᱞᱤᱱ ᱨᱮ ᱪᱟᱞᱟᱜᱼᱟ᱾ ᱚᱱᱟ ᱠᱷᱟᱹᱛᱤᱨ ᱥᱚᱛ ᱯᱚᱛᱷ ᱨᱮ ᱛᱟᱦᱮᱱ ᱛᱟᱵᱚᱱ ᱯᱮ, ᱵᱷᱟᱹᱜᱤ ᱯᱚᱛᱷ ᱨᱮ ᱛᱟᱦᱮᱱ ᱛᱟᱵᱚᱱ ᱯᱮ᱾ ᱱᱚᱣᱟ ᱜᱮ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱯᱲᱟᱣ᱾ ᱟᱨ ᱜᱟᱛᱮ ᱠᱚ, 100 ᱵᱚᱪᱷᱚᱨ ᱵᱟᱧᱪᱟᱣ ᱫᱚᱦᱚ ᱞᱟᱹᱜᱤᱫ ᱫᱚ 100 ᱵᱚᱪᱷᱚᱨ ᱫᱚ ᱥᱮ 100 ᱵᱟᱨ ᱫᱚ ᱵᱟᱝ ᱡᱟᱱᱟᱢ ᱦᱩᱭᱩᱜ ᱛᱟᱢᱟ᱾ ᱢᱤᱫᱴᱟᱝ ᱡᱟᱱᱟᱢ ᱨᱮᱜᱮ ᱮᱢᱚᱱ ᱠᱤᱪᱷᱩ ᱠᱚᱨᱟᱣ ᱦᱚᱴᱚ ᱠᱟᱜ ᱛᱟᱵᱚᱱ ᱯᱮ, ᱛᱟᱦᱞᱮ 100 ᱵᱚᱪᱷᱚᱨ ᱱᱚᱣᱟ ᱫᱩᱱᱤᱭᱟᱹ ᱩᱭᱦᱟᱹᱨ ᱫᱚᱦᱚ ᱵᱚᱱ ᱢᱟ᱾ ᱛᱚ ᱚᱱᱟ ᱨᱮᱭᱟᱜ ᱯᱨᱚᱛᱤᱜᱽᱜᱟ ᱠᱟᱛᱮᱫ ᱛᱮᱦᱮᱧᱟᱜ ᱡᱟᱦᱟᱸ ᱠᱚᱱᱴᱮᱱᱴ ᱛᱟᱦᱮᱸ ᱞᱮᱱᱟ, ᱟᱯᱮ ᱥᱟᱨᱟ ᱵᱚᱪᱷᱚᱨ ᱥᱮ ᱥᱟᱨᱟ ᱡᱤᱵᱚᱱ ᱡᱩᱫᱤ ᱵᱟᱧᱪᱟᱣ ᱛᱟᱦᱮᱸ ᱥᱟᱱᱟ ᱵᱚᱱᱟ, ᱛᱟᱦᱞᱮ ᱱᱤᱡᱮᱨ ᱡᱚᱱᱱᱚ ᱵᱟᱝ ᱠᱚᱨᱟᱣ ᱠᱟᱛᱮᱫ ᱥᱚᱢᱟᱡᱮᱨ ᱡᱚᱱᱱᱚ, ᱫᱮᱥᱮᱨ ᱡᱚᱱᱱᱚ, ᱯᱷᱮᱢᱮᱞᱤᱨ ᱡᱚᱱᱱᱚ ᱡᱩᱫᱤ ᱱᱚᱣᱟ ᱠᱟᱛᱷᱟ ᱵᱚᱱ ᱪᱤᱱᱛᱟᱹᱭᱟ, ᱛᱟᱦᱞᱮ ᱟᱵᱚ 100 ᱵᱚᱪᱷᱚᱨ ᱦᱚᱸᱠᱚ ᱩᱭᱦᱟᱹᱨ ᱫᱚᱦᱚ ᱫᱟᱲᱮᱭᱟᱵᱚᱱᱟ, ᱡᱩᱫᱤ ᱟᱵᱚᱣᱟᱜ ᱯᱷᱩᱞ ᱰᱮᱰᱤᱠᱮᱥᱚᱱ ᱛᱟᱦᱮᱱᱟ ᱠᱟᱹᱢᱤ ᱨᱮ᱾ ᱡᱟᱭᱦᱳᱠ, ᱛᱮᱦᱮᱧᱟᱜ ᱦᱩᱰᱤᱧ ᱢᱟᱪᱷᱟ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱛᱚ ᱱᱚᱝᱠᱟᱱᱟᱜ ᱵᱷᱤᱰᱤᱭᱳ ᱧᱟᱢ ᱡᱩᱫᱤ ᱡᱟᱦᱟᱸᱭ ᱠᱚ ᱧᱮᱞ ᱥᱟᱱᱟ ᱯᱮ ᱠᱷᱟᱡ ᱫᱚ, ᱛᱟᱦᱞᱮ ᱱᱚᱝᱠᱟᱱᱟᱜ ᱠᱚᱱᱴᱮᱱᱴ ᱡᱟᱦᱟᱸᱭ ᱠᱚᱯᱮ ᱠᱩᱥᱤᱭᱟᱜᱼᱟ, ᱡᱮ ᱥᱯᱤᱨᱤᱪᱩᱣᱟᱞ ᱥᱟᱶᱛᱮ ᱤᱢᱳᱥᱚᱱᱟᱞ, ᱯᱨᱟᱠᱷᱚᱵᱤᱠ, ᱫᱳᱭᱦᱤᱠ, ᱢᱟᱱᱚᱥᱤᱠ, ᱥᱚᱢᱚᱥᱛᱚ, ᱮᱭ ᱡᱮ ᱠᱚᱢᱯᱞᱤᱴ ᱦᱤᱭᱩᱢᱮᱱ ᱵᱤᱝ ᱦᱚᱛᱮ ᱜᱮᱞᱮ ᱡᱷᱚᱛᱚ ᱠᱤᱪᱷᱩ ᱜᱮ ᱫᱚᱨᱠᱟᱨ᱾ ᱛᱚ ᱱᱚᱣᱟ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱱᱮᱠᱥᱴ ᱴᱚᱯᱤᱠ ᱟᱛᱮᱫ, ᱱᱮᱠᱥᱴ ᱮᱱᱟᱨᱡᱤ ᱟᱛᱮᱫ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱫᱩᱱᱤᱭᱟᱹ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱟᱨ ᱟᱵᱚ ᱦᱚᱸ ᱠᱷᱩᱥᱤ ᱵᱚᱱ ᱛᱟᱦᱮᱱ ᱢᱟ, ᱟᱨ ᱮᱴᱟᱜ ᱦᱚᱲ ᱠᱟᱹᱴᱤᱡ ᱵᱚᱱ ᱦᱮᱞᱯᱤᱝ ᱠᱚᱢᱟ᱾ ᱜᱟᱛᱮ ᱠᱚ, ᱦᱮᱞᱯᱤᱝ ᱢᱟᱱᱚᱥᱤᱠᱚᱛᱟ ᱛᱟᱞᱟ ᱛᱮᱜᱮ ᱟᱵᱚᱣᱟᱜ ᱡᱮᱢᱚᱱ ᱵᱷᱟᱹᱜᱤ ᱵᱚᱱ ᱠᱚᱨᱟᱣ ᱫᱟᱲᱮᱭᱟᱜᱼᱟ, ᱚᱱᱠᱟᱜᱮ ᱮᱴᱟᱜ ᱦᱚᱲᱟᱜ ᱦᱚᱸ ᱵᱷᱟᱹᱜᱤ ᱵᱚᱱ ᱠᱚᱨᱟᱣ ᱫᱟᱲᱮᱭᱟᱜᱼᱟ᱾ ᱟᱨ ᱱᱚᱜᱼᱚ ᱱᱚᱣᱟ ᱢᱟᱱᱚᱥᱤᱠᱚᱛᱟ ᱡᱩᱫᱤ ᱛᱟᱦᱮᱱᱟ, ᱢᱤᱫᱴᱟᱝ ᱟᱹᱛᱩ ᱨᱮᱱ ᱦᱚᱸ ᱦᱮᱞᱯᱤᱝ ᱢᱟᱱᱚᱥᱤᱠᱚᱛᱟ ᱡᱩᱫᱤ ᱛᱟᱦᱮᱱᱟ ᱜᱟᱛᱮ ᱠᱚ, ᱛᱟᱦᱞᱮ ᱟᱵᱚᱣᱟᱜ ᱟᱹᱛᱩ ᱦᱚᱸ ᱵᱷᱟᱹᱜᱤ ᱛᱟᱦᱮᱱᱟ᱾ ᱡᱟᱭᱦᱳᱠ, ᱥᱟᱱᱟᱢ ᱦᱚᱲ ᱠᱚᱜᱮ ᱵᱷᱟᱹᱜᱤ ᱛᱟᱦᱮᱱ ᱛᱟᱵᱚᱱ ᱯᱮ, ᱚᱱᱟ ᱞᱟᱹᱭ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱡᱚᱦᱟᱨ᱾